ᱵᱚᱸᱜᱟ ᱛᱟᱞᱟᱭᱮᱱᱟ ᱠᱤᱱ ᱛᱮᱞᱤᱯᱟᱲ ᱨᱮᱱ ᱵᱤᱠᱷᱭᱟᱛ ᱢᱟᱨᱟᱝ ᱚᱡᱷᱟ ᱡᱟᱜᱚᱨ ᱚᱡᱷᱟ ᱚᱨᱚᱯ ᱥᱳᱱᱟ ᱢᱟᱹᱡᱷᱤ ᱛᱤᱠᱤᱱ᱾ ᱱᱩᱠᱤᱱᱟᱜ ᱵᱚᱭᱚᱥ ᱫᱚ ᱛᱟᱦᱮᱸ ᱠᱟᱱᱟ 85 ᱮᱵᱷᱚᱵ ᱨᱮ᱾ ᱱᱩᱠᱤᱱ ᱫᱚ ᱵᱚᱭᱚᱥᱟᱫᱷᱤᱠᱚ ᱠᱟᱨᱚᱱ ᱠᱷᱟᱹᱛᱤᱨ ᱨᱳᱜᱽ ᱵᱮᱫᱷᱤ ᱨᱮᱠᱤᱱ ᱩᱱᱩᱢ ᱞᱮᱱ ᱛᱟᱦᱮᱸᱫ᱾ ᱥᱚᱱᱤᱵᱟᱨ ᱛᱟᱹᱨᱤᱠᱷ 7/10/23 ᱦᱤᱞᱳᱜ ᱧᱤᱫᱟᱹ ᱮᱢᱥ ᱦᱚᱥᱯᱤᱴᱟᱞ ᱨᱮᱠᱤᱱ ᱨᱟᱱᱚᱜ ᱛᱩᱞᱩᱡ ᱜᱮ ᱡᱟᱭᱡᱩᱜᱽ ᱞᱟᱹᱜᱤᱫ ᱠᱤᱱ ᱡᱟᱹᱯᱤᱫ ᱥᱟᱹᱨᱤ ᱠᱮᱜᱼᱟ ᱟᱨ ᱵᱟᱝᱠᱤᱱ ᱵᱮᱨᱮᱫᱼᱟ ᱢᱮᱱᱛᱮ ᱢᱮᱱ ᱥᱟᱹᱨᱤ ᱠᱮᱜᱼᱟ ᱠᱚ ᱚᱸᱰᱮᱱ ᱠᱚ ᱰᱟᱠᱛᱚᱨ᱾ ᱱᱩᱠᱤᱱ ᱫᱚ ᱱᱚᱣᱟ ᱱᱤᱭᱚᱜᱤᱨᱤ ᱚᱧᱪᱚᱞ ᱨᱮᱱ ᱡᱚᱱᱟᱥᱩᱱᱟ ᱢᱤᱫᱴᱟᱝ ᱢᱟᱨᱟᱝ ᱚᱡᱷᱟ ᱠᱤᱱ ᱛᱟᱦᱮᱸ ᱠᱟᱱᱟ ᱟᱨ ᱢᱤᱫ ᱞᱮᱠᱟ ᱛᱮᱫᱚ ᱠᱚᱵᱤᱨᱟᱡᱽ᱾ ᱟᱹᱠᱤᱱ ᱛᱩᱞᱩᱡ ᱟᱹᱰᱤ ᱟᱹᱰᱤ ᱜᱟᱱ ᱦᱚᱲ ᱜᱮ ᱵᱷᱩᱛ ᱪᱩᱲᱤᱱ ᱰᱟᱹᱱ ᱡᱩᱜᱤᱱ ᱟᱨ ᱥᱟᱫᱷᱟᱨᱚᱱ ᱨᱩᱣᱟᱹ ᱦᱟᱹᱥᱩ ᱠᱚᱨᱮ ᱠᱷᱚᱱ ᱟᱨ ᱩᱯᱠᱟᱹᱨ ᱠᱚ ᱧᱟᱢ ᱞᱮᱫ ᱛᱟᱦᱮᱸᱫ ᱟᱨ ᱠᱚ ᱵᱩᱜᱤ ᱞᱮᱱᱟ᱾ ᱥᱮᱫᱟᱭ ᱠᱷᱚᱱᱟᱜ ᱜᱮ ᱢᱤᱫᱴᱤᱡ ᱠᱟᱛᱷᱟ ᱠᱚ ᱢᱮᱱᱟ ᱯᱷᱨᱮᱱᱰᱥ, ᱜᱩᱡᱩᱜ ᱫᱚ ᱱᱤᱨᱚᱱᱛᱚᱨ ᱥᱚᱛ ᱜᱮᱭᱟ᱾ ᱚᱸᱰᱮ ᱫᱚ ᱰᱟᱠᱛᱚᱨ ᱦᱩᱭᱮᱱ, ᱤᱧᱡᱤᱱᱤᱭᱟᱨ ᱦᱩᱭᱮᱱ, ᱟᱨ ᱚᱡᱷᱟ ᱦᱩᱭᱮᱱ, ᱟᱨ ᱡᱮᱛᱮ ᱢᱟ ᱱᱮᱛᱟ ᱢᱚᱱᱛᱨᱤ ᱥᱟᱭᱮᱱᱴᱤᱥᱴ ᱠᱚᱜᱮ ᱠᱚ ᱦᱩᱭᱮᱱ, ᱚᱠᱛᱚ ᱦᱮᱡ ᱞᱮᱱᱠᱷᱟᱱ ᱢᱤᱫ ᱫᱤᱱ ᱵᱟᱝ ᱢᱤᱫ ᱫᱤᱱ ᱦᱤᱞᱳᱜ ᱱᱚᱣᱟ ᱚᱠᱛᱚ ᱫᱚ ᱦᱤᱡᱩᱜᱼᱟ ᱟᱨ ᱱᱚᱣᱟ ᱢᱚᱧᱪᱚᱯᱩᱨᱤ ᱠᱷᱚᱱ ᱫᱚ ᱵᱤᱫᱟᱹᱭ ᱫᱚ ᱦᱟᱛᱟᱣ ᱫᱚ ᱱᱤᱥᱪᱤᱛᱚ ᱜᱮᱭᱟ ᱢᱮᱱᱛᱮ ᱠᱚ ᱞᱟᱹᱭ ᱦᱚᱴᱚ ᱟᱠᱟᱫᱼᱟ᱾ ᱟᱨ ᱚᱱᱟ ᱦᱚᱸ ᱱᱩᱠᱤᱱᱟᱜ ᱠᱷᱮᱛᱨᱚ ᱨᱮ ᱚᱱᱟᱜᱮ ᱜᱷᱚᱴᱚᱱᱟ ᱜᱷᱚᱴᱟᱣᱮᱱᱟ᱾ ᱱᱚᱣᱟ ᱵᱚᱸᱜᱟ ᱛᱟᱞᱟ ᱨᱮ ᱠᱷᱚᱵᱚᱨ ᱟᱸᱡᱚᱢ ᱠᱟᱛᱮ ᱟᱹᱰᱤ ᱜᱟᱱ ᱦᱚᱲ ᱟᱰᱮ ᱴᱚᱞᱟ ᱠᱚᱨᱮ ᱠᱷᱚᱱ ᱟᱨ ᱥᱟᱺᱜᱤᱧ ᱥᱟᱺᱜᱤᱧ ᱠᱚᱨᱮ ᱠᱷᱚᱱ ᱦᱮᱡ ᱠᱟᱛᱮ ᱟᱹᱠᱤᱱᱟᱜ ᱚᱱᱟ ᱦᱟᱥᱟ ᱦᱚᱲᱢᱚ ᱨᱮ ᱵᱟᱦᱟ ᱢᱟᱞᱟ, ᱵᱟᱦᱟ ᱮᱨ ᱠᱟᱛᱮ ᱢᱩᱪᱟᱹᱫ ᱧᱮᱯᱮᱞ ᱠᱚ ᱧᱮᱯᱮᱞᱮᱱᱟ᱾ ᱟᱨ ᱚᱠᱟ ᱠᱚ ᱢᱮᱛᱟᱜ ᱠᱟᱱᱟ ᱥᱮᱥᱚ ᱫᱚᱨᱥᱚᱱ᱾ ᱟᱨ ᱤᱱᱟᱹ ᱛᱟᱭᱚᱢ ᱫᱚᱦᱚᱱ ᱴᱷᱟᱶ ᱥᱮᱫ ᱤᱫᱤ ᱠᱟᱛᱮ ᱥᱚᱨᱚᱜ ᱥᱮᱫ ᱵᱤᱫᱟᱹᱭ ᱠᱚ ᱮᱢᱟᱫ ᱠᱤᱱᱟ᱾ ᱱᱩᱠᱤᱱ ᱵᱚᱸᱜᱟ ᱛᱟᱞᱟᱭᱮᱱ ᱠᱷᱟᱹᱛᱤᱨ ᱟᱞᱮ ᱱᱚᱣᱟ ᱚᱧᱪᱚᱞ ᱨᱮ ᱫᱩᱠ ᱨᱮᱭᱟᱜ ᱦᱮᱸᱫᱮ ᱨᱤᱢᱤᱞ ᱜᱮ ᱢᱟᱸᱰᱨᱟᱣ ᱟᱹᱪᱩᱨᱚᱜ ᱠᱟᱱᱟ᱾